ᱪᱟᱢᱴᱩ ᱫᱚᱢ ᱧᱮᱞ ᱟᱠᱟᱫᱮᱭᱟ? ᱪᱟᱢᱴᱩ? ᱦᱳᱭ᱾ ᱮ, ᱪᱟᱢᱴᱩ ᱢᱟ ᱱᱚᱜᱼᱚᱭ ᱯᱚᱨᱤᱠᱠᱷᱟᱭ ᱮᱢ ᱟᱠᱟᱫ ᱠᱷᱚᱱ ᱩᱱᱤ ᱢᱟ ᱚᱲᱟᱜ ᱨᱮᱜᱮ ᱵᱟᱭ ᱛᱟᱦᱮᱸ, ᱱᱚᱝᱠᱟ ᱡᱚᱴᱟ ᱚᱲᱟᱜ ᱠᱚ ᱥᱮᱱ ᱫᱟᱬᱟᱱᱮ ᱪᱟᱞᱟᱣᱮᱱᱟ ᱪᱮᱛᱟ? ᱚᱱᱟ ᱜᱮ ᱦᱩᱱᱟᱹᱝ ᱦᱩᱲᱩ ᱦᱩᱲᱩᱝ ᱤᱧ ᱵᱷᱮᱡᱟ ᱠᱮᱭᱟ, ᱟᱫᱚᱢ ᱧᱟᱢᱮᱭᱟ ᱛᱚᱵᱮ᱾ ᱚ, ᱢᱮᱥᱤᱱ ᱮᱢ ᱵᱷᱮᱡᱟ ᱠᱮᱭᱟ ᱦᱩᱱᱟᱹᱝ ᱵᱟ? ᱦᱳᱭ᱾ ᱚ ᱦᱚ, ᱦᱳᱭ, ᱚᱱᱟ ᱢᱟ ᱠᱟᱛᱷᱟ ᱜᱮ᱾ ᱟᱨ ᱵᱟᱝᱠᱷᱟᱱ ᱦᱟᱸᱜ ᱤᱧᱤᱧ ᱤᱫᱤᱭᱟ, ᱩᱱᱤ ᱱᱤᱛᱚᱜ ᱯᱚᱨᱤᱠᱠᱷᱟ ᱠᱚ ᱮᱢ ᱟᱠᱟᱫ ᱛᱚ, ᱠᱟᱹᱴᱤᱡ ᱤᱱᱠᱟᱹ ᱱᱟᱥᱮ ᱫᱚ ᱫᱟᱬᱟ ᱵᱟᱲᱟ ᱧᱚᱜ ᱦᱚᱪᱚᱣᱟᱭᱟᱞᱟᱝ᱾ ᱚᱱᱟ ᱦᱚᱸ ᱴᱷᱤᱠ ᱠᱟᱛᱷᱟ ᱜᱮ᱾ ᱦᱳᱭ, ᱛᱚᱵᱮ ᱤᱧ ᱠᱟᱹᱢᱤ ᱠᱚᱧ ᱧᱮᱞ ᱞᱮᱜᱮ᱾ ᱦᱚᱸ, ᱤᱧ ᱦᱟᱸᱜ ᱤᱧ ᱤᱫᱤᱭᱟ ᱢᱮᱥᱤᱱ ᱫᱚ, ᱟᱢ ᱚᱱᱟ ᱨᱮᱰᱤ ᱢᱮ ᱢᱟ᱾ ᱮ, ᱜᱚᱬᱮᱥ, ᱜᱚᱬᱮᱥ, ᱟᱸᱡᱚᱢ ᱞᱮᱢ ᱥᱮ᱾ ᱪᱮᱫ ᱠᱟᱛᱷᱟ? ᱭᱟ, ᱟᱸᱡᱚᱢ ᱞᱮᱢ, ᱠᱟᱹᱴᱤᱡ ᱪᱩᱞᱩᱝ᱾ ᱪᱮᱫ ᱤᱧ ᱞᱟᱹᱭᱟ ᱢᱟ, ᱟᱹᱰᱤ ᱦᱚᱨᱚᱵᱚᱨᱚ ᱛᱟᱞᱟᱝ ᱵᱩᱡᱷᱟᱹᱣ ᱥᱮ᱾ ᱤᱧ ᱞᱚᱜᱚᱱ ᱧᱚᱜᱚᱜ ᱠᱟᱹᱱᱟᱹᱧ, ᱟᱨ ᱢᱤᱫ ᱫᱤᱱ ᱦᱟᱸᱜ ᱞᱟᱝ ᱨᱚᱯᱚᱲᱟ, ᱵᱩᱡᱷᱟᱹᱣ᱾ ᱭᱟ, ᱵᱟᱝ, ᱠᱟᱹᱴᱤᱡ ᱪᱩᱞᱩᱝ ᱠᱟᱛᱷᱟ ᱟᱸᱡᱚᱢ ᱛᱚᱨᱟᱭ ᱢᱮᱥᱮ᱾ ᱦᱮᱸ᱾ ᱥᱮ, ᱩᱱᱟᱹᱜ ᱫᱤᱱ ᱠᱷᱚᱱ ᱵᱟᱞᱟᱝ ᱧᱟᱯᱟᱢ ᱠᱟᱱᱟ, ᱢᱮᱱᱠᱷᱟᱱ ᱛᱮᱦᱮᱧ ᱞᱟᱝ ᱧᱟᱯᱟᱢ ᱠᱟᱱᱟ᱾ ᱤᱧ ᱢᱤᱫᱴᱤᱡ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ᱾ ᱪᱮᱫ ᱠᱟᱛᱷᱟ ᱵᱟᱢ ᱵᱩᱡᱷᱟᱹᱣ ᱫᱟᱲᱮᱭᱟᱜ ᱠᱟᱱᱟ? ᱦᱮᱸ᱾ ᱩᱱᱫᱤᱱ ᱢᱟ ᱴᱚᱞᱟ ᱴᱚᱞᱟ ᱛᱮ, ᱢᱟᱱᱮ, ᱜᱟᱢᱪᱷᱟ ᱦᱚᱨᱚᱜ ᱠᱟᱛᱮ ᱜᱮᱢ ᱫᱟᱬᱟ ᱵᱟᱲᱟᱭ ᱛᱟᱦᱮᱸᱫ᱾ ᱟᱪᱪᱷᱟ᱾ ᱢᱮᱱᱠᱷᱟᱱ ᱛᱮᱦᱮᱧ ᱤᱧ ᱧᱮᱞᱮᱫ ᱢᱮᱭᱟ, ᱟᱹᱰᱤ ᱥᱩᱴ ᱥᱟᱴ, ᱦᱟᱱᱟ ᱵᱮᱜᱽ ᱠᱚ ᱜᱚᱜ ᱠᱟᱛᱮᱢ ᱪᱟᱞᱟᱜ ᱠᱟᱱᱟ᱾ ᱚᱠᱟᱛᱮᱢ ᱪᱟᱞᱟᱜ ᱠᱟᱱᱟ, ᱦᱮᱸ? ᱭᱟ, ᱟᱨ ᱟᱞᱚᱢ ᱞᱟᱹᱭ ᱛᱟᱞᱟᱝᱟ, ᱵᱩᱡᱷᱟᱹᱣ ᱥᱮ᱾ ᱤᱧ ᱥᱚᱢᱵᱚᱞᱯᱩᱨ ᱥᱮᱱ ᱨᱮ ᱛᱟᱞᱟᱝ ᱢᱤᱫᱴᱟᱝ ᱚᱯᱷᱤᱥ ᱨᱮ ᱰᱤᱭᱩᱴᱤᱧ ᱧᱟᱢ ᱟᱠᱟᱫ, ᱵᱩᱡᱷᱟᱹᱣ᱾ ᱚᱯᱷᱤᱥ ᱨᱮ ᱰᱤᱭᱩᱴᱤᱧ ᱧᱟᱢ ᱟᱠᱟᱫ, ᱚᱸᱰᱮ ᱜᱮ ᱛᱟᱞᱟᱝ ᱫᱤᱱᱤᱧ ᱪᱟᱞᱟᱜ ᱠᱟᱱᱟ ᱟᱫᱚ᱾ ᱭᱟ, ᱚᱯᱷᱤᱥ ᱨᱮᱢ ᱰᱤᱭᱩᱴᱤᱢ ᱧᱟᱢ ᱠᱮᱜᱼᱟ? ᱭᱟ, ᱦᱳᱭ᱾ ᱢᱮᱱᱠᱷᱟᱱ ᱛᱤᱥᱚᱜ ᱭᱟ? ᱭᱟ, ᱱᱚᱜᱼᱚᱭ ᱢᱤᱫ ᱦᱟᱴ ᱜᱟᱱ ᱜᱮ ᱦᱩᱭ ᱠᱟᱱᱟ ᱚᱯᱷᱤᱥ ᱨᱮ ᱰᱤᱭᱩᱴᱤ᱾ ᱵᱟᱢ ᱯᱟᱹᱛᱭᱟᱹᱵ ᱛᱟᱞᱟᱝᱟ, ᱦᱮᱸ᱾ ᱯᱩᱨᱟᱹ ᱠᱚᱢᱯᱩᱴᱟᱨᱤᱧ ᱪᱟᱹᱞᱩᱭᱟ᱾ ᱠᱚᱢᱯᱩᱴᱟᱨᱮᱢ ᱪᱟᱹᱞᱩᱭᱟ? ᱦᱚᱸ, ᱠᱚᱢᱯᱩᱴᱟᱨᱤᱧ ᱪᱟᱹᱞᱩᱭᱟ ᱭᱟ᱾ ᱠᱚᱢᱯᱩᱴᱟᱨᱮᱢ ᱪᱟᱹᱞᱩᱭᱟ? ᱭᱟ, ᱭᱟ, ᱟᱢ ᱢᱟ 10 ᱠᱞᱟᱥ ᱫᱷᱟᱹᱵᱤᱡ ᱜᱮᱢ ᱚᱞ ᱟᱠᱟᱫ ᱛᱟᱦᱮᱸᱫ ᱫᱚ, ᱟᱨ ᱪᱤᱠᱟᱹᱛᱮ ᱠᱚᱢᱯᱩᱴᱟᱨ ᱫᱚᱢ ᱪᱟᱹᱞᱩᱭᱟ? ᱭᱟ, ᱚᱱᱟ ᱠᱟᱛᱷᱟ ᱜᱮᱛᱚ, ᱤᱧ ᱢᱟ 10 ᱠᱞᱟᱥ ᱫᱷᱟᱹᱵᱤᱡ ᱤᱧ ᱚᱞ ᱟᱠᱟᱫ, ᱟᱨ ᱟᱢ ᱢᱟ ᱛᱟᱞᱟᱝ ᱯᱞᱟᱥ 2ᱢ ᱯᱟᱥ ᱟᱠᱟᱫ᱾ ᱦᱳᱭ᱾ ᱭᱟ, ᱯᱞᱟᱥ 2ᱢ ᱯᱟᱥ ᱟᱠᱟᱫ ᱢᱟᱱᱮ, ᱟᱢ ᱢᱟ ᱦᱩᱱᱟᱹᱝ ᱚᱱᱟ ᱡᱟᱭᱜᱟ ᱠᱚᱨᱮ ᱯᱩᱨᱟᱹ ᱢᱮᱱᱮᱡᱟᱨ ᱯᱳᱥᱴ ᱠᱚ ᱧᱟᱢ ᱠᱮᱭᱟ ᱭᱟ ᱦᱩᱱᱟᱹᱝ ᱛᱟᱞᱟᱝ᱾ ᱭᱟ, ᱟᱵᱚ ᱞᱮᱠᱟᱱ ᱠᱚᱲᱟ ᱠᱩᱲᱤ ᱠᱚᱫᱚ ᱢᱟᱱᱮ ᱪᱟᱸᱫᱚ ᱨᱮ 15-20 ᱦᱟᱡᱟᱨ ᱠᱚ ᱫᱟᱢᱚᱜ ᱠᱟᱱᱟ ᱭᱟ᱾ 15-20 ᱦᱟᱡᱟᱨ? ᱦᱚᱸ, ᱚᱱᱟ ᱠᱳᱢᱯᱟᱱᱤ ᱨᱮᱱᱟᱜ ᱯᱷᱮᱥᱤᱞᱤᱴᱤ ᱜᱮ ᱚᱱᱠᱟᱱ ᱛᱟᱞᱟᱝ ᱭᱟ᱾ ᱯᱷᱮᱥᱤᱞᱤᱴᱤ ᱚᱱᱠᱟᱱᱟᱜ? ᱦᱚᱸ᱾ ᱭᱟ, ᱛᱚᱵᱮ ᱤᱧ ᱫᱩᱧ ᱫᱟᱲᱮᱭᱟᱜᱼᱟ ᱥᱮ ᱵᱟᱝᱟ ᱭᱟ? ᱫᱟᱲᱮᱭᱟᱜ ᱟᱢ ᱥᱮ ᱵᱟᱝᱟ? ᱭᱟ, ᱪᱤᱠᱟᱹᱛᱮ ᱵᱟᱢ ᱫᱟᱲᱮᱭᱟᱜᱼᱟ? ᱤᱧ 10 ᱠᱞᱟᱥ ᱮᱢ ᱠᱟᱛᱮᱱ ᱡᱩᱫᱤ ᱤᱧᱤᱧ ᱫᱟᱲᱮᱭᱟᱜ ᱠᱟᱱᱟ, ᱟᱢ ᱯᱞᱟᱥ 2 ᱮᱢ ᱟᱠᱟᱫ, ᱟᱢ ᱪᱤᱠᱟᱹᱛᱮ ᱵᱟᱢ ᱫᱟᱲᱮᱭᱟᱜᱼᱟ? ᱚᱱᱟ ᱢᱟ ᱴᱷᱤᱠ ᱠᱟᱛᱷᱟ ᱜᱮ᱾ ᱟᱪᱪᱷᱟ, ᱞᱟᱹᱭ ᱢᱮᱥᱮ, ᱪᱮᱫ ᱠᱚ ᱰᱚᱠᱩᱢᱮᱱᱴ ᱞᱟᱜᱟᱜ ᱠᱟᱱᱟ? ᱭᱟ, ᱰᱚᱠᱩᱢᱮᱱᱴ ᱠᱟᱛᱷᱟ ᱪᱮᱫ ᱮᱢ ᱞᱟᱹᱭ ᱛᱟᱞᱟᱝᱟ, ᱯᱩᱨᱟᱹ ᱡᱚᱛᱚ ᱤᱡᱤ ᱤᱡᱤ ᱰᱚᱠᱩᱢᱮᱱᱴ᱾ ᱢᱟᱱᱮ, ᱟᱢ ᱡᱚ ᱚᱞᱚᱜ ᱡᱚᱠᱷᱟ ᱪᱮᱫ ᱠᱚ ᱞᱟᱜᱟᱣ ᱞᱮᱱᱟ? ᱠᱟᱥᱴ, ᱤᱱᱠᱚᱢ, ᱨᱮᱥᱤᱰᱮᱱᱴ᱾ ᱦᱳᱭ᱾ ᱱᱤᱭᱟᱹ ᱠᱚ ᱥᱟᱞᱟᱜ ᱛᱮ ᱠᱷᱟᱹᱞᱤ ᱟᱫᱷᱟᱨ ᱠᱟᱨᱰ ᱫᱚᱨᱠᱟᱨ ᱛᱟᱞᱟᱝ᱾ ᱟᱫᱷᱟᱨ ᱠᱟᱨᱰ᱾ ᱦᱳᱭ, ᱱᱤᱭᱟᱹ ᱠᱚ ᱡᱩᱫᱤᱢ ᱮᱢ ᱞᱮᱠᱷᱟᱱ ᱜᱮ, ᱦᱮᱸ᱾ ᱢᱟᱱᱮ ᱪᱟᱹᱠᱨᱤ ᱫᱚ ᱛᱟᱞᱟᱝ ᱛᱷᱩᱣᱟᱭᱟ᱾ ᱛᱷᱩᱣᱟ ᱛᱚ? ᱦᱚᱸ᱾ ᱴᱷᱤᱠ ᱜᱮᱭᱟ ᱛᱚᱵᱮ, ᱮᱢᱟᱹᱧ, ᱮᱢᱟᱹᱧ᱾ ᱢᱮᱱᱠᱷᱟᱱ ᱟᱨᱦᱚᱸ ᱭᱟ ᱠᱤᱪᱷᱩ ᱮᱢ ᱦᱩᱭᱩᱜᱼᱟ ᱭᱟ᱾ ᱟᱨ, ᱚ, ᱵᱷᱳᱴᱟᱨ ᱠᱟᱨᱰ ᱭᱟ, ᱵᱷᱳᱴᱟᱨ ᱠᱟᱨᱰ ᱵᱟᱢ ᱞᱟᱹᱭ ᱠᱮᱫᱟ, ᱵᱷᱳᱴᱟᱨ ᱠᱟᱨᱰ ᱫᱚ ᱮᱢ ᱦᱩᱭᱩᱜᱼᱟ᱾ ᱭᱟ, ᱵᱟᱝᱟ ᱛᱟᱞᱟᱝ, ᱵᱷᱳᱴᱟᱨ ᱠᱟᱨᱰ ᱫᱚ ᱭᱟ ᱵᱟᱝᱟ ᱭᱟ᱾ ᱟᱫᱚ ᱪᱮᱫ? ᱵᱷᱳᱴᱟᱨ ᱠᱟᱨᱰ ᱫᱚ ᱵᱟᱝᱟ, ᱵᱩᱡᱷᱟᱹᱣ ᱟᱫᱚ ᱥᱮ᱾ ᱪᱮᱫ ᱦᱚᱸ ᱛᱚ ᱚᱱᱠᱟ ᱢᱟ ᱵᱟᱭ ᱥᱟᱨᱮᱡ ᱞᱮᱱᱟ ᱰᱚᱠᱩᱢᱮᱱᱴ ᱢᱟ᱾ ᱭᱟ, ᱵᱟᱝᱟ, ᱰᱚᱠᱩᱢᱮᱱᱴ ᱫᱚ ᱵᱟᱝᱟ, ᱠᱤᱪᱷᱩ ᱜᱟᱱ ᱯᱩᱭᱥᱟᱹ ᱛᱟᱞᱟᱝ ᱫᱚᱨᱠᱟᱨ ᱧᱚᱜᱚᱜᱼᱟ ᱭᱟ᱾ ᱯᱩᱭᱥᱟᱹ? ᱦᱳᱭ ᱭᱟ, ᱢᱟᱱᱮ ᱡᱚᱠᱷᱚᱱ ᱪᱟᱹᱠᱨᱤᱢ ᱡᱚᱭᱮᱱᱟ ᱥᱮ, ᱦᱚᱸ᱾ ᱢᱟᱱᱮ ᱰᱚᱱᱮᱥᱚᱱ ᱢᱟ ᱡᱟᱦᱟᱸ ᱪᱟᱹᱠᱨᱤ ᱨᱮᱜᱮ ᱫᱚᱨᱠᱟᱨ ᱧᱚᱜᱼᱟ ᱥᱮ, ᱦᱳᱭ, ᱦᱳᱭ᱾ ᱚᱱᱟᱛᱮ ᱰᱚᱱᱮᱥᱚᱱ ᱞᱮᱠᱟᱛᱮ ᱠᱤᱪᱷᱩ ᱜᱟᱱ ᱯᱩᱭᱥᱟᱹ ᱛᱟᱞᱟᱝ ᱫᱚᱨᱠᱟᱨ ᱭᱟ᱾ ᱠᱤᱪᱷᱩ ᱜᱟᱱ ᱢᱟᱱᱮ ᱛᱤᱱᱟᱹᱜ ᱜᱟᱱ ᱭᱟ? ᱛᱤᱱᱟᱹᱜ ᱜᱟᱱ ᱢᱟᱱᱮ ᱟᱹᱰᱤ ᱜᱟᱱ ᱫᱚ ᱵᱟᱝᱟ, ᱵᱩᱡᱷᱟᱹᱣ᱾ ᱦᱚᱸ᱾ ᱟᱹᱰᱤ ᱜᱟᱱ ᱫᱚ ᱵᱟᱝᱟ, ᱟᱵᱚ ᱞᱟᱹᱜᱤᱫ ᱛᱤᱱᱟᱹᱜ ᱜᱟᱱ? ᱟᱵᱚ ᱡᱟᱦᱟᱸ ᱵᱚ ᱮᱢ ᱫᱟᱲᱮᱭᱟᱜᱼᱟ, ᱦᱚᱸ, ᱤᱱᱠᱟᱹ ᱫᱷᱟᱨᱟ ᱜᱮ᱾ ᱤᱱᱠᱟᱹ ᱜᱮ ᱵᱟ? ᱦᱮᱸ, ᱢᱟᱱᱮ ᱟᱹᱰᱤ ᱜᱟᱱ ᱫᱚ ᱵᱟᱝ, 15,000 ᱜᱟᱱ ᱛᱟᱞᱟᱝ᱾ 15,000? ᱦᱳᱭ᱾ ᱭᱟ, 15,000 ᱴᱟᱠᱟ ᱫᱚ ᱚᱠᱟᱨᱤᱧ ᱧᱟᱢᱟ? ᱭᱟ, 15,000 ᱧᱮᱞ ᱢᱮ, ᱦᱮᱸ᱾ ᱟᱢ ᱢᱟᱥᱚ ᱨᱮᱢ ᱤᱱᱠᱚᱢᱟ ᱛᱤᱱᱟᱹᱜ ᱢᱟᱥᱮ? 15 ᱠᱷᱚᱱᱟᱜ 20,000᱾ ᱦᱳᱭ᱾ ᱭᱟ, 15,000 ᱫᱚ ᱵᱟᱠᱷᱟᱱ ᱢᱤᱫ ᱪᱟᱸᱫᱚ ᱨᱮᱱᱟᱜ ᱫᱚᱨᱢᱟ ᱨᱮᱱᱟᱜ ᱯᱩᱭᱥᱟᱹ ᱠᱟᱱᱟ, ᱦᱚᱸ ᱥᱮ ᱵᱟᱝ? ᱭᱟ, ᱚᱱᱟᱛᱮ 15,000 ᱫᱚ ᱡᱟᱦᱟᱸ ᱞᱮᱠᱟᱛᱮ ᱟᱢᱮᱢ ᱧᱟᱢ ᱫᱟᱲᱮᱭᱟᱜᱼᱟ, ᱡᱟᱦᱟᱸᱭ ᱴᱷᱮᱱ ᱠᱷᱚᱱ ᱠᱚᱭ ᱠᱟᱛᱮ ᱨᱮᱦᱚᱸᱢ ᱮᱢ ᱫᱟᱲᱮᱭᱟᱜ ᱜᱮᱭᱟ᱾ ᱭᱟ, ᱠᱚᱭ ᱢᱟᱧ ᱠᱚᱭ ᱠᱚᱣᱟ, ᱟᱹᱰᱤ, ᱭᱟ, 15,000 ᱩᱛᱟᱹᱨ ᱫᱚ ᱟᱹᱰᱤ ᱜᱟᱱ ᱯᱩᱭᱥᱟᱹ ᱫᱚ ᱭᱟ, 15,000 ᱢᱟᱱᱮ ᱴᱷᱤᱠᱟᱹᱭ ᱟᱢ᱾ ᱟᱪᱪᱷᱟ, ᱡᱩᱫᱤ ᱟᱢ ᱴᱷᱮᱱ ᱵᱟᱹᱪᱩᱜ ᱛᱟᱞᱟᱝᱟ, ᱦᱮᱸ, ᱟᱢ ᱴᱷᱮᱱ ᱵᱟᱹᱪᱩᱜᱼᱟ, ᱴᱷᱤᱠ ᱜᱮᱭᱟ, ᱦᱮᱸ᱾ ᱟᱢ ᱫᱟᱫᱟ ᱞᱟᱝ ᱠᱚᱭᱮᱭᱟ᱾ ᱭᱟ, ᱤᱧ ᱫᱟᱫᱟ ᱦᱚᱸ ᱵᱟᱭ ᱮᱢᱤᱧᱟ ᱭᱟ, 15,000 ᱫᱚ ᱩᱱᱟᱹᱜ ᱜᱟᱱ ᱫᱚ ᱭᱟ᱾ ᱚᱦᱚ, ᱢᱤᱫᱴᱮᱱ ᱞᱟᱝ ᱠᱟᱹᱢᱤᱭᱟ ᱭᱟ᱾ ᱦᱮᱸ᱾ ᱪᱮᱫ ᱞᱟᱝ ᱠᱟᱹᱢᱤᱭᱟ ᱢᱮ? ᱪᱮᱫ ᱢᱟᱥᱮ? ᱟᱢ ᱢᱟ ᱫᱚᱨᱢᱟᱢ ᱧᱟᱢᱮᱫ ᱛᱟᱞᱟᱝ᱾ ᱦᱮᱸ᱾ ᱦᱳᱭ, ᱚᱱᱟ 15,000 ᱴᱟᱠᱟ ᱫᱚ ᱟᱢ ᱮᱢ ᱦᱟᱛᱟᱲ ᱛᱟᱞᱟᱝ ᱢᱮ᱾ ᱭᱟ, ᱠᱟᱛᱷᱟ ᱫᱚ ᱴᱷᱤᱠᱟᱜ ᱜᱮ᱾ ᱤᱱᱟᱹ ᱠᱷᱟᱱ ᱤᱧ ᱫᱚᱨᱢᱟᱧ ᱧᱟᱢ ᱞᱮᱠᱷᱟᱱ ᱮᱢ ᱨᱩᱣᱟᱹᱲᱟᱢ ᱛᱟᱞᱟᱝ ᱤᱧ ᱭᱟ᱾ ᱭᱟ, ᱠᱟᱛᱷᱟ ᱫᱚ ᱴᱷᱤᱠᱟᱜ ᱜᱮᱢ ᱞᱟᱹᱭ ᱠᱟᱜ, ᱵᱩᱡᱷᱟᱹᱣ᱾ ᱧᱮᱞ ᱢᱮ, ᱟᱢ ᱦᱚᱸ ᱤᱧᱤᱡ ᱡᱚᱴᱟᱣ ᱠᱟᱱᱟᱢ, ᱤᱧ ᱦᱚᱸ ᱟᱢᱤᱡ ᱡᱚᱴᱟᱣ ᱠᱟᱹᱱᱟᱹᱧ, ᱦᱚᱸ ᱥᱮ ᱵᱟᱝ? ᱦᱳᱭ᱾ ᱛᱮᱬᱩ ᱟᱢᱟᱜ ᱵᱤᱯᱚᱫ ᱟᱯᱚᱫ ᱨᱮ ᱤᱧ ᱦᱚᱸᱧ ᱜᱚᱲᱚ ᱟᱢᱟ, ᱤᱧᱟᱹᱜ ᱵᱤᱯᱚᱫ ᱟᱯᱚᱫ ᱨᱮᱦᱚᱸ ᱟᱢᱮᱢ ᱜᱚᱲᱚ ᱟᱢᱟ᱾ ᱦᱳᱭ, ᱱᱤᱭᱟᱹᱛᱮ ᱜᱚᱲᱚ ᱢᱮᱱᱠᱷᱟᱱ ᱠᱟᱛᱷᱟᱴᱟ ᱱᱚᱝᱠᱟ ᱟᱠᱟᱱᱟ, ᱤᱧ ᱟᱞᱮ ᱚᱲᱟᱜ ᱵᱮᱱᱟᱣ ᱤᱧ ᱪᱷᱩᱴᱟᱹᱣ ᱟᱠᱟᱱ ᱛᱟᱞᱟᱝ, ᱚᱱᱟ ᱢᱟᱢ ᱧᱮᱞ ᱟᱠᱟᱫ ᱜᱮᱭᱟ, ᱨᱮᱜᱽ ᱨᱮᱜᱤᱧ ᱮᱦᱚᱵ ᱟᱠᱟᱫ᱾ ᱦᱳᱭ, ᱚᱱᱟ ᱢᱟ ᱚᱱᱟ ᱨᱤᱧ ᱠᱷᱚᱨᱪᱚᱜ ᱠᱟᱱ ᱛᱟᱞᱟᱝ ᱟᱹᱰᱤ ᱟᱸᱴ᱾ ᱚᱱᱟ ᱪᱷᱟᱰᱟ ᱤᱧ ᱡᱩᱫᱤᱧ ᱮᱢᱟ ᱚᱸᱰᱮ ᱯᱩᱭᱥᱟᱹ, ᱦᱮᱸ ᱥᱮ, ᱟᱢ ᱪᱟᱹᱠᱨᱤ ᱦᱚᱪᱚ ᱢᱮᱭᱟ᱾ ᱦᱳᱭ᱾ ᱱᱚᱣᱟ ᱪᱟᱹᱠᱨᱤ ᱦᱚᱪᱚ ᱢᱮᱭᱟ, ᱚᱱᱟ ᱢᱟ ᱤᱧᱟᱹᱜ ᱫᱷᱚᱨᱚᱢ ᱨᱮᱱᱟᱜ ᱠᱟᱹᱢᱤ ᱠᱟᱱᱟ᱾ ᱦᱳᱭ᱾ ᱢᱮᱱᱠᱷᱟᱱ ᱤᱧ ᱡᱟᱦᱟᱸ ᱯᱩᱭᱥᱟᱹ ᱮᱢ ᱠᱟᱛᱮ ᱟᱢᱤᱧ ᱪᱟᱹᱠᱨᱤ ᱦᱚᱪᱚ ᱢᱮ ᱫᱚ, ᱚᱱᱟ ᱨᱮ ᱟᱢ ᱛᱤᱱᱟᱹᱜ ᱨᱤᱠᱥ ᱮᱢ ᱦᱟᱛᱟᱣᱟ ᱵᱟᱢ ᱦᱟᱛᱟᱣᱟ, ᱚᱱᱟ ᱨᱮᱱᱟᱜ ᱜᱮᱨᱮᱱᱴᱤ ᱵᱟᱹᱱᱩᱜᱼᱟ᱾ ᱚᱱᱟᱛᱮ ᱟᱢᱟᱜ ᱚᱱᱟ ᱡᱮ ᱩᱫᱽᱜᱟᱹᱨ ᱫᱟᱜ ᱡᱚᱫ ᱠᱟᱛᱮ ᱡᱟᱦᱟᱸ ᱯᱩᱭᱥᱟᱹ ᱮᱢ ᱠᱟᱛᱮᱢ ᱪᱟᱹᱠᱨᱤᱭᱟ ᱥᱮ, ᱚᱱᱟ ᱨᱮ ᱱᱩᱱᱟᱹᱜ ᱟᱢ, ᱢᱟᱱᱮ, ᱜᱩᱨᱩᱛᱛᱚᱢ ᱮᱢᱟ, ᱱᱩᱱᱟᱹᱜ ᱨᱤᱠᱥ ᱮᱢ ᱮᱢᱟ, ᱢᱟᱱᱮ, ᱛᱮᱦᱮᱧ ᱟᱢ 15,000 ᱮᱢ ᱧᱟᱢᱟ, ᱜᱟᱯᱟ 20,000, ᱢᱮᱭᱟᱝ 30, 40, 50,000 ᱫᱷᱟᱹᱵᱤᱡ ᱮᱢ ᱤᱱᱠᱚᱢᱟ᱾ ᱚ, ᱢᱟᱱᱮ ᱰᱷᱮᱨ ᱤᱫᱤᱜᱼᱟ ᱵᱟ? ᱰᱷᱮᱨ ᱤᱫᱤᱜᱼᱟ᱾ ᱢᱮᱱᱠᱷᱟᱱ ᱚᱱᱟᱛᱮ ᱤᱧᱟᱹᱜ ᱢᱮᱱ ᱫᱚ, ᱟᱢ ᱴᱷᱮᱱ ᱡᱩᱫᱤ ᱵᱟᱹᱪᱩᱜᱼᱟ, ᱪᱚᱞᱚ ᱟᱢ ᱫᱟᱫᱟ ᱴᱷᱮᱱ ᱞᱟᱝ ᱪᱟᱞᱟᱜᱼᱟ᱾ ᱭᱟ, ᱟᱢ ᱫᱟᱫᱟ ᱵᱩᱡᱷᱟᱹᱣ ᱠᱟᱛᱮ ᱟᱨ ᱯᱩᱭᱥᱟᱹ ᱞᱟᱝ ᱠᱚᱭᱮ ᱛᱮ ᱟᱨ ᱞᱟᱝ ᱪᱟᱹᱠᱨᱤ ᱦᱚᱪᱚ ᱢᱮᱭᱟ᱾ ᱭᱟ, ᱤᱧ ᱫᱟᱫᱟ ᱵᱩᱡᱷᱟᱹᱣ ᱢᱟᱞᱟᱝ ᱵᱩᱡᱷᱟᱹᱣ ᱭᱟ, 15,000 ᱴᱟᱠᱟ ᱫᱚ ᱩᱱᱤ ᱵᱟᱭ ᱮᱢᱤᱧᱟ, ᱯᱩᱨᱟᱹ ᱴᱳᱴᱟᱞ ᱨᱚᱦᱮᱫ ᱩᱛᱟᱹᱨᱤᱧᱟ᱾ ᱭᱟ, ᱨᱚᱦᱮᱫ ᱢᱮᱭᱟ, ᱚᱱᱟ ᱞᱟᱹᱜᱤᱫ ᱯᱨᱟ ᱤᱧ ᱢᱮᱱᱟᱹᱧᱟ, ᱤᱧ ᱩᱱᱤ ᱫᱚᱧ ᱵᱩᱡᱷᱟᱹᱣ ᱯᱨᱟ᱾ ᱵᱩᱡᱷᱟᱹᱣ? ᱦᱳᱭ, ᱤᱧ ᱵᱩᱡᱷᱟᱹᱣ᱾ ᱪᱚᱞᱚ ᱥᱮ, ᱟᱢ ᱫᱟᱫᱟ ᱟᱞᱟᱝ ᱵᱩᱡᱷᱟᱹᱣ ᱨᱮᱜᱮ᱾ ᱭᱟ, ᱪᱚᱞᱚ᱾ ᱦᱳᱭ, ᱪᱟᱞᱟᱣ ᱫᱚᱞᱟᱝ ᱪᱟᱞᱟᱜᱼᱟ ᱤᱧ ᱫᱟᱫᱟ ᱴᱷᱮᱱ᱾ ᱢᱮᱱᱠᱷᱟᱱ ᱭᱟ, ᱟᱢᱟᱜ ᱪᱟᱞᱟᱜ ᱠᱟᱱ ᱛᱟᱦᱮᱸ ᱫᱚ ᱰᱤᱭᱩᱴᱤ᱾ ᱟᱨ ᱵᱚᱥ ᱱᱟᱜ ᱯᱷᱮᱞᱚᱜᱼᱟ ᱱᱟᱜ᱾ ᱭᱟ, ᱚᱱᱟ ᱠᱟᱛᱷᱟ ᱫᱚ ᱡᱟᱦᱟᱸ ᱟᱠᱟᱱ ᱜᱮ, ᱵᱚᱥ ᱫᱚ ᱵᱟᱠᱷᱟᱱ ᱱᱤᱛᱚᱜᱟᱜ ᱵᱚᱥ ᱤᱧ ᱯᱷᱮᱞᱚᱜᱼᱟ, ᱵᱟᱠᱷᱟᱱ ᱛᱤᱠᱤᱱᱟᱜ ᱛᱤᱧ ᱪᱟᱞᱟᱜᱼᱟ, ᱪᱮᱫ ᱚᱥᱩᱵᱤᱫᱷᱟ ᱱᱟ? ᱭᱟ, ᱡᱩᱫᱤ ᱚᱠᱟᱨᱮ 2-3 ᱜᱷᱚᱱᱴᱟᱧ ᱞᱮᱴ ᱮᱱᱟ, ᱚᱱᱟ ᱞᱟᱹᱜᱤᱫ ᱛᱮ ᱡᱩᱫᱤ ᱤᱧᱤᱡ ᱡᱚᱴᱟᱣ ᱢᱤᱫᱴᱟᱝ ᱪᱟᱹᱠᱨᱤ ᱧᱟᱢᱟᱭ, ᱚᱱᱟ ᱫᱚ ᱤᱧᱟᱜ ᱛᱤᱱ ᱢᱟᱨᱟᱝ ᱜᱚᱨᱵᱚᱧ ᱵᱩᱡᱷᱟᱹᱣᱟ, ᱚᱱᱟᱢ ᱴᱷᱤᱠᱟᱹ ᱫᱟᱲᱮᱭᱟᱜ ᱠᱟᱱᱟ ᱛᱚ? ᱚᱱᱟ ᱢᱟ ᱴᱷᱤᱠ ᱠᱟᱛᱷᱟ ᱜᱮ᱾ ᱚᱱᱟᱛᱤᱧ ᱢᱮᱱᱟ, ᱪᱚᱞᱚ ᱟᱢ ᱫᱟᱫᱟ, ᱪᱚᱞᱚ ᱞᱟᱝ ᱵᱩᱡᱷᱟᱹᱣ ᱮᱭᱟ ᱥᱮ᱾ ᱴᱷᱤᱠ ᱜᱮᱭᱟ, ᱛᱚᱵᱮ ᱪᱚᱞᱚ᱾ ᱭᱟ, ᱜᱚᱬᱮᱥ ᱵᱟᱹᱵᱩ᱾ ᱦᱮᱸ᱾ ᱵᱟᱹᱧ ᱧᱮᱞ ᱛᱤᱭᱳᱜ ᱢᱮ ᱛᱟᱦᱮᱸᱫ ᱫᱚ, ᱚᱠᱟ ᱯᱮᱲᱟ ᱦᱤᱨᱤᱢ ᱪᱟᱞᱟᱣ ᱞᱮᱱᱟ? ᱵᱟᱝᱟ ᱫᱟ, ᱢᱟᱱᱮ ᱚᱱᱠᱟᱱ ᱠᱟᱛᱷᱟ ᱫᱚ ᱵᱟᱝ ᱠᱟᱱᱟ ᱫᱚ, ᱯᱮᱲᱟ ᱦᱤᱨᱤ ᱠᱟᱛᱷᱟ ᱞᱮᱠᱟ ᱫᱚ᱾ ᱚ ᱦᱚᱸ᱾ ᱛᱚ ᱵᱷᱟᱹᱵᱤ ᱠᱟᱜ ᱢᱮ᱾ ᱟᱪᱪᱷᱟ, ᱟᱪᱪᱷᱟ, ᱯᱮᱲᱟ ᱦᱤᱨᱤ ᱦᱚᱸ ᱠᱟᱱ ᱜᱮᱭᱟ ᱚᱱᱟ ᱦᱚᱸ᱾ ᱢᱟ, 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 ᱫᱩᱲᱩᱵ ᱢᱮ, ᱫᱩᱲᱩᱵ ᱢᱮ᱾ ᱭᱟ ᱫᱟᱫᱟ, ᱢᱟᱱᱮ ᱠᱟᱛᱷᱟ ᱦᱩᱭᱩᱜ ᱠᱟᱱᱟ, ᱦᱮᱸ᱾ ᱦᱚᱸ᱾ ᱤᱧ ᱫᱚ ᱛᱟᱞᱟᱝ ᱥᱚᱢᱵᱚᱞᱯᱩᱨ ᱥᱮᱫ ᱨᱮ ᱢᱟᱱᱮ ᱪᱟᱹᱠᱨᱤᱧ ᱧᱟᱢ ᱟᱠᱟᱫᱼᱟ᱾ ᱟᱪᱪᱷᱟ, ᱟᱪᱪᱷᱟ᱾ ᱡᱟᱦᱟᱸ ᱞᱮᱠᱟ 10 ᱵᱳᱨᱰ ᱮᱢ ᱯᱚᱨᱮ ᱢᱟᱱᱮ ᱯᱩᱨᱟᱹ ᱪᱟᱹᱠᱨᱤᱧ ᱡᱚᱭᱮᱱ ᱩᱛᱟᱹᱨ ᱠᱮᱜᱼᱟ, ᱵᱩᱡᱷᱟᱹᱣ ᱥᱮ᱾ ᱛᱟᱨᱯᱚᱨ ᱛᱚ ᱠᱚᱢᱯᱩᱴᱟᱨᱤᱧ ᱪᱟᱹᱞᱩᱭᱮᱜᱼᱟ᱾ ᱟᱪᱪᱷᱟ, ᱟᱪᱪᱷᱟ᱾ ᱜᱚᱬᱮᱥ ᱵᱟᱹᱵᱩ, ᱧᱮᱞ ᱜᱮ ᱵᱟᱭ ᱧᱮᱞ ᱵᱟᱲᱟᱜᱼᱟ᱾ ᱦᱮᱸ, ᱢᱟ ᱦᱤᱞᱤ, ᱢᱟ ᱫᱩᱲᱩᱵ, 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 ᱫᱩᱲᱩᱵ᱾ ᱮᱭᱟ, ᱟᱞᱮ ᱪᱟᱢᱴᱩ ᱦᱚᱸ ᱱᱚᱜᱼᱚᱭ +2 ᱠᱚ ᱮᱢ ᱠᱮᱫ ᱫᱚ, ᱩᱱᱤ ᱦᱚᱸ ᱡᱩᱫᱤ ᱚᱱᱛᱮ ᱨᱮ ᱪᱮᱫ ᱪᱟᱹᱠᱨᱤ ᱠᱚᱢ ᱧᱮᱞᱟᱭ ᱛᱟᱞᱮ ᱠᱷᱟᱱ ᱜᱟᱱ ᱠᱚᱜᱼᱟ ᱦᱩᱱᱟᱹᱝ ᱠᱟᱹᱢᱤ ᱠᱚ᱾ ᱚ, ᱪᱟᱹᱠᱨᱤ ᱠᱟᱛᱷᱟ ᱵᱟ? ᱚᱱᱟ ᱦᱚᱸ ᱴᱷᱤᱠ ᱠᱟᱛᱷᱟ ᱜᱮ᱾ ᱡᱚᱠᱷᱚᱱ ᱤᱧ ᱡᱩᱫᱤ 10 ᱠᱞᱟᱥ ᱮᱢ ᱠᱟᱛᱮᱱ ᱜᱮ ᱡᱩᱫᱤ ᱤᱧ ᱪᱟᱹᱠᱨᱤᱧ ᱧᱟᱢ ᱟᱠᱟᱫᱼᱟ, ᱵᱟᱢ ᱯᱟᱹᱛᱭᱟᱹᱜᱼᱟ, ᱠᱚᱲᱟ ᱠᱩᱲᱤ ᱚᱸᱰᱮ ᱢᱤᱱᱤᱢᱟᱢ 15-20 ᱦᱟᱡᱟᱨ ᱴᱟᱠᱟ ᱞᱮ ᱤᱱᱠᱚᱢᱮᱜᱼᱟ ᱢᱟᱥᱚᱴᱟ ᱨᱮ᱾ ᱟᱨ ᱡᱩᱫᱤ ᱦᱚᱸ ᱱᱩᱭ ᱪᱟᱢᱴᱩ ᱢᱟ ᱛᱟᱯᱮ ᱟᱯᱮ ᱢᱟ +2 ᱯᱟᱥ ᱟᱠᱟᱫᱼᱟ, ᱦᱮᱸ᱾ ᱱᱩᱭ ᱡᱩᱫᱤ ᱵᱚ ᱪᱟᱹᱠᱨᱤ ᱦᱚᱪᱚᱭᱮᱭᱟ, ᱮᱱᱠᱷᱟᱱ ᱢᱟ ᱟᱹᱰᱤ ᱜᱟᱱ ᱱᱟᱯᱟᱭᱚᱜᱼᱟ᱾ ᱟᱹᱰᱤ ᱵᱮᱥ ᱠᱟᱛᱷᱟ ᱞᱟᱹᱭᱮᱜᱼᱟ ᱜᱚᱬᱮᱥ ᱫᱚ᱾ ᱢᱮᱱᱠᱷᱟᱱ ᱫᱟᱫᱟ, ᱪᱮᱫ ᱤᱧ ᱞᱟᱹᱭ ᱛᱟᱞᱟᱝᱟ, ᱦᱮᱸ᱾ ᱢᱟᱱᱮ ᱪᱟᱹᱠᱨᱤ ᱡᱚᱭᱮᱱ ᱞᱟᱹᱜᱤᱫ ᱛᱮ 15,000 ᱜᱟᱱ ᱴᱟᱠᱟ ᱫᱚᱨᱠᱟᱨᱚᱜᱼᱟ᱾ ᱮᱭᱟ ᱜᱚᱬᱮᱥ ᱵᱟᱹᱵᱩ, ᱮᱭᱟ ᱠᱳᱢᱯᱟᱱᱤ ᱨᱮᱠᱚ ᱪᱟᱹᱠᱨᱤ ᱞᱮᱠᱷᱟᱱ ᱢᱟ ᱯᱩᱭᱥᱟᱹ ᱩᱱᱠᱩ ᱠᱳᱢᱯᱟᱱᱤ ᱵᱟᱞᱟ ᱠᱚ ᱮᱢᱚᱜ ᱫᱚ, ᱟᱨ ᱚᱱᱟ ᱫᱚ ᱪᱮᱫ ᱠᱟᱹᱢᱤ ᱠᱟᱱᱟ ᱟᱨᱦᱚᱸ ᱯᱩᱭᱥᱟᱹ ᱞᱟᱜᱟᱜᱼᱟ ᱢᱟᱥᱮ? ᱫᱟᱫᱟ, ᱪᱮᱫ ᱦᱚᱸ ᱵᱟᱝᱟ, ᱚᱱᱟ ᱫᱚ ᱥᱩᱱᱩᱢ ᱥᱟᱵᱚᱱ ᱠᱳᱢᱯᱟᱱᱤ ᱠᱟᱱᱟ, ᱵᱩᱡᱷᱟᱹᱣ ᱥᱮ᱾ ᱥᱩᱱᱩᱢ ᱥᱟᱵᱚᱱ ᱠᱳᱢᱯᱟᱱᱤ ᱠᱟᱱᱟ, ᱟᱫᱚ ᱛᱟᱦᱮᱱ ᱞᱟᱹᱜᱤᱫ 3,000 ᱴᱟᱠᱟ ᱟᱨ ᱡᱚᱢ ᱧᱩ ᱞᱟᱹᱜᱤᱫ 2,000 ᱴᱟᱠᱟ, ᱚᱱᱠᱟᱛᱮ 5,000, ᱟᱨ 10,000 ᱴᱟᱠᱟ ᱫᱚ ᱚᱱᱟ ᱫᱚ ᱠᱳᱢᱯᱟᱱᱤ ᱫᱚᱦᱚᱭᱮᱜᱼᱟᱭ᱾ ᱩᱱᱤ ᱱᱚᱣᱟ ᱠᱷᱟᱹᱛᱤᱨ ᱮ ᱫᱚᱦᱚᱭᱮᱜᱼᱟ, ᱯᱟᱞᱮ ᱪᱚᱝ ᱦᱚᱲᱴᱟᱜ ᱮ ᱠᱟᱹᱢᱤᱭᱟ ᱥᱮ ᱵᱟᱭ ᱠᱟᱹᱢᱤᱭᱟ, ᱚᱱᱟ ᱠᱷᱟᱹᱛᱤᱨ ᱛᱮ ᱚᱱᱟ ᱫᱚ 15,000 ᱴᱟᱠᱟᱭ ᱦᱟᱛᱟᱣᱟ, ᱵᱟᱠᱷᱟᱱ ᱫᱚ ᱦᱩᱱᱟᱹᱝ ᱵᱟᱭ ᱦᱟᱛᱟᱣ ᱠᱮᱭᱟ ᱠᱳᱢᱯᱟᱱᱤ᱾ ᱮ ᱜᱚᱬᱮᱥ ᱵᱟᱹᱵᱩ, ᱮᱭᱟ ᱯᱟᱪᱮ ᱱᱚᱣᱟ ᱫᱚ ᱪᱮᱫ ᱠᱟᱹᱢᱤ ᱠᱟᱱᱟ? ᱳᱦᱳ ᱫᱟᱫᱟ, ᱱᱚᱣᱟ ᱫᱚ ᱪᱮᱫ ᱠᱟᱹᱢᱤ ᱠᱚᱫᱚ ᱛᱟᱞᱟᱝ ᱵᱟᱝ ᱠᱟᱱᱟ᱾ ᱟᱨ ᱡᱩᱫᱤ ᱟᱢᱮᱢ ᱵᱷᱟᱹᱵᱤᱭᱮᱜᱼᱟ ᱪᱮᱫ ᱠᱟᱹᱢᱤ, ᱡᱩᱫᱤ ᱟᱹᱵᱤᱱ ᱵᱤᱱ ᱵᱷᱟᱹᱵᱤᱭᱮᱜᱼᱟ ᱵᱟᱱᱟ ᱦᱚᱲ ᱛᱮ ᱪᱮᱫ ᱠᱟᱹᱢᱤ ᱠᱟᱱᱟ ᱢᱮᱱᱛᱮ, ᱟᱪᱪᱷᱟ ᱟᱹᱵᱤᱱ ᱜᱮ ᱞᱟᱹᱭ ᱵᱤᱱ, ᱟᱢ ᱥᱟᱭᱠᱮᱞᱮᱢ ᱪᱟᱹᱞᱩᱭᱮᱫ ᱛᱟᱞᱟᱝᱟ? ᱦᱳᱭ, ᱥᱟᱭᱠᱮᱞᱤᱧ ᱪᱟᱹᱞᱩᱭᱮᱫᱼᱟ᱾ ᱥᱟᱭᱠᱮᱞᱮᱢ ᱪᱟᱹᱞᱩᱭᱟ, ᱪᱮᱱ ᱫᱚᱨᱠᱟᱨᱚᱜ ᱠᱟᱱᱟ ᱥᱮ ᱵᱟᱝ? ᱦᱳᱭ, ᱪᱮᱱ ᱫᱚ ᱫᱚᱨᱠᱟᱨᱚᱜ ᱠᱟᱱ ᱜᱮᱭᱟ᱾ ᱟᱪᱪᱷᱟ ᱦᱤᱞᱤ, ᱟᱵᱮᱱ ᱡᱚᱠᱷᱚᱱ ᱵᱟᱡᱟᱨ ᱤᱧ ᱫᱟᱫᱟᱭ ᱤᱫᱤᱭᱮᱫ ᱢᱮᱭᱟ, ᱩᱱ ᱡᱚᱠᱷᱚᱱ ᱵᱟᱭᱤᱠ ᱚᱠᱚᱭᱟᱜ ᱠᱚ ᱠᱚᱭ ᱠᱟᱛᱮᱱ ᱵᱮᱱ ᱤᱫᱤᱭᱮᱜᱼᱟ? ᱚᱱᱟ ᱵᱟᱭᱤᱠ ᱨᱮ ᱪᱮᱱ ᱫᱚᱨᱠᱟᱨᱚᱜ ᱠᱟᱱᱟ ᱥᱮ ᱵᱟᱝ? ᱫᱚᱨᱠᱟᱨᱚᱜ ᱠᱟᱱᱟ᱾ ᱟᱪᱪᱷᱟ ᱫᱟᱫᱟ, ᱟᱢ ᱡᱚᱠᱷᱚᱱ ᱚᱱᱮ ᱡᱮ ᱢᱟᱨᱟᱝ ᱢᱟᱨᱟᱝ ᱚᱱᱟ ᱯᱨᱚᱡᱮᱠᱴ ᱠᱟᱹᱢᱤ ᱠᱚ ᱦᱤᱡᱩᱜ ᱠᱟᱱᱟ, ᱟᱵᱚ ᱱᱚᱣᱟ ᱯᱳᱞᱳ ᱠᱟᱹᱢᱤ ᱠᱚ ᱦᱤᱡᱩᱜ ᱠᱟᱱᱟ, ᱵᱟᱸᱫᱷᱚ ᱠᱟᱹᱢᱤ ᱠᱚ ᱦᱤᱡᱩᱜ ᱠᱟᱱᱟ, ᱚᱸᱰᱮ JCB ᱜᱟᱹᱰᱤ ᱢᱟᱢ ᱧᱮᱞ ᱟᱠᱟᱫ ᱜᱮᱭᱟ? ᱦᱳᱭ, ᱦᱳᱭ᱾ ᱟᱪᱪᱷᱟ, ᱚᱱᱟ ᱨᱮ ᱪᱮᱱ ᱜᱟᱹᱰᱤ ᱠᱚ ᱟᱹᱜᱩᱭᱮᱫᱼᱟ ᱥᱮ ᱵᱟᱝ? ᱟᱪᱪᱷᱟ, ᱡᱩᱫᱤ ᱚᱱᱟ ᱠᱚᱨᱮ ᱠᱟᱹᱢᱤ, ᱡᱚᱛᱚ ᱠᱟᱹᱢᱤ ᱨᱮ ᱡᱩᱫᱤ ᱪᱮᱱ ᱫᱚᱨᱠᱟᱨᱚᱜ ᱠᱟᱱᱟ, ᱮᱱᱠᱷᱟᱱ ᱫᱚ ᱱᱚᱣᱟ ᱨᱮᱦᱚᱸ ᱡᱩᱫᱤ ᱪᱮᱱ ᱠᱟᱹᱢᱤ ᱠᱟᱱᱟ ᱢᱮᱱᱛᱮ ᱵᱤᱱ ᱵᱷᱟᱹᱵᱤᱭᱟ, ᱮᱱᱠᱷᱟᱱ ᱫᱚ ᱵᱷᱟᱹᱵᱤ ᱠᱟᱜ ᱵᱤᱱ ᱥᱮ, ᱪᱮᱫ ᱦᱚᱸ ᱚᱥᱩᱵᱤᱫᱷᱟ ᱢᱟ ᱵᱟᱝ ᱠᱟᱱᱟ᱾ ᱮ ᱜᱚ, ᱟᱢ ᱢᱟ ᱪᱮᱫ ᱠᱚᱪᱚ ᱮᱴᱟᱜᱟᱜ ᱠᱚᱢ ᱵᱷᱟᱹᱵᱤᱭᱮᱫᱼᱟ ᱢᱟᱥᱮ? ᱱᱚᱣᱟ ᱫᱚ ᱴᱷᱤᱠᱟᱜ ᱜᱮ ᱞᱟᱹᱭᱮᱫ ᱫᱚ, ᱨᱮᱵᱮᱱ ᱠᱚᱜ ᱢᱮᱥᱮ᱾ ᱦᱳᱭ ᱫᱟ, ᱚᱸᱰᱮ ᱫᱚ ᱠᱷᱟᱹᱞᱤ ᱦᱚᱲ ᱜᱮᱠᱚ ᱫᱚᱨᱠᱟᱨᱚᱜ ᱠᱟᱱᱟ, ᱵᱩᱡᱷᱟᱹᱣ ᱥᱮ᱾ ᱦᱚᱲ ᱠᱚ ᱫᱚᱨᱠᱟᱨᱚᱜ ᱠᱟᱱᱟ, ᱛᱤᱱᱟᱹᱜ ᱰᱷᱮᱨ ᱦᱚᱲ ᱠᱚ ᱠᱳᱢᱯᱟᱱᱤ ᱨᱮᱠᱚ ᱡᱚᱵᱟ, ᱩᱱᱟᱹᱜ ᱜᱮ ᱠᱳᱢᱯᱟᱱᱤᱭᱟᱜ ᱦᱚᱸ ᱞᱟᱵᱷ ᱟᱨ ᱩᱱᱟᱹᱜ ᱜᱮ ᱦᱚᱲ ᱦᱚᱸ ᱢᱟᱱᱮ ᱫᱚᱨᱢᱟ ᱦᱚᱸ ᱛᱟᱠᱚ ᱵᱟᱲᱦᱟᱣ ᱤᱫᱤᱜᱼᱟ᱾ ᱧᱮᱞ ᱢᱮ, ᱟᱵᱚ ᱪᱟᱹᱢᱴᱩ ᱡᱩᱫᱤ ᱪᱟᱹᱠᱨᱤ ᱧᱟᱢ ᱠᱮᱜᱼᱟᱭ, ᱮᱱᱠᱷᱟᱱ ᱢᱟ ᱛᱤᱱᱟᱹᱜ ᱠᱩᱥᱤ ᱨᱟᱹᱥᱠᱟᱹ᱾ ᱟᱨ ᱵᱟᱠᱷᱟᱱ ᱫᱚ ᱱᱚᱝᱠᱟ ᱜᱮᱵᱚ ᱛᱟᱦᱮᱸ ᱠᱚᱜᱼᱟ, ᱫᱤᱱ ᱜᱮ ᱜᱟᱹᱫᱩᱞ ᱜᱟᱹᱫᱩᱞ ᱵᱚ ᱠᱟᱹᱢᱤᱭᱟ ᱵᱚ, ᱠᱷᱟᱴᱟᱜ ᱟᱵᱚ, ᱡᱚᱢᱟ ᱵᱚ᱾ ᱦᱮᱸ, ᱜᱚᱬᱮᱥ ᱵᱟᱹᱵᱩ᱾ ᱦᱮᱸ ᱫᱟ᱾ ᱮᱭᱟ, ᱯᱟᱪᱮ ᱱᱚᱣᱟ ᱫᱚ ᱟᱨᱦᱚᱸ ᱦᱚᱲ ᱧᱟᱢ ᱠᱟᱹᱢᱤ ᱞᱮᱠᱟᱧ ᱵᱩᱡᱷᱟᱹᱣᱮᱫᱼᱟ᱾ ᱮᱭᱟ ᱢᱟ, ᱟᱢ ᱢᱟ ᱛᱟᱞᱟᱝ ᱫᱟᱫᱟ ᱦᱟᱱᱟ ᱱᱟᱣᱟ ᱠᱟᱛᱷᱟᱢ ᱵᱩᱡᱷᱟᱹᱣᱟ᱾ ᱮᱭᱟ, ᱱᱚᱣᱟ ᱫᱚ ᱦᱚᱲ ᱧᱟᱢ ᱠᱟᱹᱢᱤ ᱠᱚᱫᱚ ᱵᱟᱝ ᱠᱟᱱᱟ᱾ ᱡᱩᱫᱤ ᱦᱚᱸ ᱟᱹᱵᱤᱱ ᱵᱟᱱᱟ ᱦᱚᱲ ᱛᱮᱵᱤᱱ ᱵᱷᱟᱹᱵᱤᱭᱟ ᱦᱚᱲ ᱧᱟᱢ ᱠᱟᱹᱢᱤ ᱠᱟᱱᱟ᱾ ᱟᱪᱪᱷᱟ, ᱟᱹᱵᱤᱱ ᱜᱮ ᱞᱟᱹᱭ ᱵᱤᱱ, ᱟᱢ ᱜᱮ ᱞᱟᱹᱭ ᱢᱮ ᱫᱟᱫᱟ, ᱤᱧ ᱦᱤᱞᱤ ᱚᱠᱟᱨᱮᱢ ᱧᱟᱢ ᱠᱮᱫᱟ ᱢᱟᱥᱮ? ᱮᱭᱟ, ᱚᱱᱟ ᱠᱟᱛᱷᱟ ᱪᱮᱫ ᱮᱢ ᱞᱟᱹᱭᱮᱜᱼᱟ? ᱦᱮᱸ᱾ ᱟᱹᱰᱤ ᱜᱟᱱ ᱡᱟᱭᱜᱟ ᱨᱮ ᱵᱟᱹᱦᱩ ᱞᱤᱧ ᱧᱮᱞ ᱠᱮᱫ ᱠᱚᱣᱟ᱾ ᱦᱳᱭ᱾ ᱢᱟᱱᱮ, ᱚᱠᱟ ᱨᱮ ᱪᱚᱝ ᱤᱧ ᱵᱟᱠᱚ ᱠᱩᱥᱤᱭᱟᱫᱤᱧᱟ, ᱦᱳᱭ᱾ ᱟᱨ ᱚᱠᱟ ᱠᱚᱨᱮ ᱪᱚᱝ ᱟᱠᱚ ᱵᱟᱹᱧ ᱠᱩᱥᱤᱭᱟᱫ ᱠᱚᱣᱟ᱾ ᱢᱩᱪᱟᱹᱫ ᱨᱮ ᱱᱩᱭ ᱟᱢ ᱦᱤᱞᱤ ᱫᱚᱵᱚᱱ ᱟᱹᱜᱩ ᱟᱠᱟᱫᱮᱭᱟ᱾ ᱟᱨ ᱱᱩᱭ ᱵᱚ ᱟᱹᱜᱩ ᱠᱮᱫᱮᱭᱟ, ᱱᱩᱭ ᱦᱚᱸ ᱯᱟᱱᱛᱮ ᱧᱟᱢ ᱠᱟᱛᱮᱱ ᱵᱚ ᱟᱹᱜᱩ ᱠᱮᱫᱮᱭᱟ᱾ ᱦᱳᱭ᱾ ᱴᱷᱤᱠ ᱚᱱᱠᱟ ᱜᱮ ᱱᱩᱭ ᱧᱟᱢ ᱞᱟᱹᱜᱤᱫ ᱟᱨᱦᱚᱸ ᱢᱤᱫ ᱦᱚᱲ ᱦᱚᱸᱢ ᱧᱟᱢ ᱞᱮᱫᱮᱭᱟ, ᱚᱠᱚᱭ? ᱨᱟᱭᱵᱟᱨᱤ᱾ ᱚᱱᱟ ᱠᱷᱟᱹᱛᱤᱨ ᱛᱮ, ᱢᱟᱱᱮ, ᱦᱚᱲ ᱡᱩᱫᱤ ᱢᱤᱫᱴᱟᱝ, ᱪᱮᱫ ᱤᱧ ᱞᱟᱹᱭᱟ, ᱢᱤᱫᱴᱟᱝ ᱯᱞᱟᱴᱯᱷᱚᱨᱢ ᱥᱮᱱᱚᱜ ᱞᱟᱹᱜᱤᱫ ᱛᱮ ᱠᱷᱟᱱ ᱦᱚᱲ ᱧᱟᱢ ᱢᱟ ᱫᱚᱨᱠᱟᱨ ᱜᱮ ᱥᱮ᱾ ᱦᱮᱸ᱾ ᱟᱪᱪᱷᱟ, ᱚᱱᱟ ᱫᱚ ᱡᱟᱦᱟᱸ ᱟᱠᱟᱱ ᱜᱮ, ᱢᱤᱫᱴᱟᱝ ᱜᱚᱡ ᱦᱚᱲ, ᱢᱤᱫᱴᱟᱝ ᱜᱚᱡ ᱦᱚᱲᱟᱜ ᱠᱟᱛᱷᱟ ᱜᱮ, ᱥᱟᱯᱳᱡᱽ ᱢᱤᱫᱴᱟᱝ ᱜᱚᱡ ᱦᱚᱲ ᱜᱮ, ᱜᱚᱡ ᱦᱚᱲ ᱡᱩᱫᱤ ᱢᱟᱲᱜᱷᱟᱴᱤ ᱛᱮ ᱪᱟᱞᱟᱜ ᱠᱟᱱᱟᱭ, ᱩᱱᱤ ᱜᱚᱡ ᱴᱷᱤᱠᱤᱡ ᱩᱱᱤ ᱡᱩᱫᱤ ᱯᱩᱱ ᱦᱚᱲᱮ ᱧᱟᱢᱮᱫ ᱠᱚᱣᱟ, ᱯᱩᱱ ᱦᱚᱲᱮ ᱧᱟᱢᱮᱫ ᱠᱚᱣᱟ, ᱮᱱᱠᱷᱟᱱ ᱡᱤᱣᱤᱫ ᱦᱚᱲ ᱦᱩᱭ ᱠᱟᱛᱮ ᱟᱵᱚ ᱫᱤᱥᱚᱢ ᱫᱩᱱᱤᱭᱟᱹ ᱨᱮ ᱩᱱᱟᱹᱜ ᱦᱚᱲ ᱢᱮᱱᱟᱜ ᱵᱚᱱᱟ, ᱩᱱᱟᱹᱜ ᱦᱚᱲ, ᱪᱮᱫ ᱟᱵᱚ ᱦᱚᱲ ᱵᱟᱵᱚ ᱧᱟᱢ ᱫᱟᱲᱮᱭᱟᱠᱚᱣᱟ? ᱚᱱᱟ ᱠᱷᱟᱹᱛᱤᱨ ᱤᱧ ᱢᱮᱱᱮᱫᱼᱟ, ᱟᱢ ᱫᱚ ᱦᱟᱱᱛᱮ ᱱᱟᱛᱮ ᱠᱟᱛᱷᱟ ᱵᱟᱝ ᱩᱭᱦᱟᱹᱨ ᱠᱟᱛᱮ, ᱟᱢ ᱫᱚ ᱪᱮᱫ ᱞᱮᱠᱟᱨᱮ ᱟᱵᱚ ᱱᱩᱭ ᱪᱟᱹᱢᱴᱩ ᱵᱚ ᱪᱟᱹᱠᱨᱤ ᱦᱚᱪᱚᱭᱮᱭᱟ, ᱚᱱᱟ ᱠᱟᱛᱷᱟ ᱜᱮ ᱩᱭᱦᱟᱹᱨᱚᱜ ᱢᱮᱥᱮ ᱛᱟᱞᱟᱝ᱾ ᱟᱨ ᱪᱮᱫ ᱞᱮᱠᱟᱨᱮ ᱚᱱᱟ 15,000 ᱴᱟᱠᱟ ᱵᱤᱱ ᱡᱩᱜᱟᱹᱲᱟ, ᱚᱱᱟ ᱫᱚ ᱧᱮᱞ ᱵᱤᱱ ᱟᱹᱵᱤᱱ ᱪᱮᱛᱟᱱ ᱨᱮ ᱠᱟᱛᱷᱟ᱾ ᱟᱹᱵᱤᱱ ᱪᱮᱫ ᱞᱮᱠᱟᱨᱮ 15,000 ᱴᱟᱠᱟ ᱵᱤᱱ ᱡᱩᱜᱟᱹᱲᱟ, ᱟᱨ ᱤᱧ ᱦᱚᱸ ᱛᱟᱞᱟᱝ ᱛᱮᱦᱮᱧ ᱢᱟ ᱱᱟᱦᱟᱜ ᱤᱧ ᱪᱟᱞᱟᱜ ᱠᱟᱱᱟ ᱪᱟᱹᱠᱨᱤ ᱛᱮ᱾ ᱚᱱᱟ ᱠᱳᱢᱯᱟᱱᱤ ᱨᱮ ᱱᱟᱦᱟᱜ ᱪᱟᱹᱠᱨᱤᱭᱟᱹᱧ, ᱪᱮᱫ ᱠᱚᱪᱚ ᱱᱟᱦᱟᱜ ᱟᱞᱮᱭᱟᱜ ᱚᱱᱠᱟ ᱠᱟᱹᱢᱤ ᱛᱟᱞᱮ᱾ ᱦᱮᱸ᱾ ᱤᱧ ᱦᱤᱡᱩᱜ ᱦᱤᱡᱩᱜ ᱛᱮᱜᱮ ᱱᱟᱦᱟᱜ ᱢᱤᱫ ᱦᱟᱴ ᱛᱟᱞᱟᱝ ᱞᱟᱜᱟᱜᱼᱟ᱾ ᱚᱱᱟᱛᱤᱧ ᱢᱮᱱᱮᱫᱼᱟ, ᱟᱹᱵᱤᱱ ᱚᱠᱟ ᱞᱮᱠᱟᱨᱮ ᱱᱚᱣᱟ ᱠᱟᱛᱷᱟ, ᱟᱢ ᱢᱩᱨᱚᱵᱤ ᱦᱚᱲ ᱠᱟᱱᱟᱢ, ᱦᱮᱸ᱾ ᱱᱚᱣᱟ ᱠᱟᱛᱷᱟ ᱪᱤᱠᱟ ᱞᱮᱠᱟ ᱟᱞᱮᱢ ᱥᱚᱢᱟᱫᱷᱟᱱᱟ, ᱴᱷᱤᱠ ᱥᱮ ᱵᱷᱩᱞ ᱵᱟ, ᱚᱱᱟ ᱟᱢᱮᱢ ᱵᱤᱪᱟᱹᱨᱟ, ᱤᱧ ᱦᱤᱞᱤ ᱥᱟᱞᱟᱜ ᱵᱤᱱ ᱨᱚᱯᱚᱲᱟ, ᱛᱟᱨᱯᱚᱨᱮ ᱤᱧ ᱢᱤᱫ ᱦᱟᱴ ᱯᱚᱨᱮᱧ ᱦᱤᱡᱩᱜᱼᱟ ᱱᱟᱦᱟᱜ᱾ ᱦᱮᱸ᱾ ᱟᱫᱚ ᱤᱧ ᱞᱟᱹᱭᱟᱹᱧ ᱵᱤᱱ, ᱡᱩᱫᱤ ᱡᱚᱛᱚ ᱠᱟᱛᱷᱟ ᱴᱷᱤᱠ ᱮᱱᱟ, ᱮᱱᱠᱷᱟᱱ ᱪᱟᱹᱢᱴᱩ ᱫᱚᱵᱚ ᱪᱟᱹᱠᱨᱤ ᱦᱚᱪᱚᱭᱟ, ᱪᱮᱫ ᱚᱥᱩᱵᱤᱫᱷᱟ? ᱟᱪᱪᱷᱟ ᱫᱟᱫᱟ, ᱢᱟ ᱦᱮᱸ, ᱤᱧ ᱦᱚᱸ ᱛᱟᱞᱟᱝ ᱤᱱᱠᱟᱹ ᱫᱷᱟᱨᱟ ᱜᱮ, ᱟᱨᱦᱚᱸ ᱵᱚᱥ ᱨᱮ ᱠᱟᱛᱮ ᱱᱟᱦᱟᱜ ᱤᱧ ᱪᱟᱞᱟᱜᱼᱟ, ᱵᱩᱡᱷᱟᱹᱣ ᱥᱮ? ᱦᱮᱸ, ᱦᱮᱸ᱾ ᱱᱟᱣᱟ ᱱᱟᱣᱟᱧ ᱪᱟᱹᱠᱨᱤ ᱟᱠᱟᱫ ᱛᱟᱞᱟᱝ, ᱜᱟᱹᱰᱤ ᱦᱚᱸ ᱟᱹᱣᱨᱤᱧ ᱠᱤᱨᱤᱧᱟ, ᱵᱩᱡᱷᱟᱹᱣ? ᱦᱮᱸ᱾ ᱴᱷᱤᱠ ᱜᱮᱭᱟ, ᱢᱟ, ᱦᱮᱸ᱾ ᱦᱮᱸ, ᱦᱮᱸ᱾ ᱦᱮᱸ᱾ ᱮ ᱜᱚ, ᱤᱧ ᱢᱟ ᱱᱩᱭ ᱜᱚᱬᱮᱥᱟᱜ ᱠᱟᱛᱷᱟ ᱢᱟ ᱚᱠᱟ ᱞᱮᱠᱟ ᱪᱚᱧ ᱵᱩᱡᱷᱟᱹᱣᱮᱫᱼᱟ᱾ ᱮ ᱜᱚ, ᱤᱧ ᱫᱚ ᱯᱩᱨᱟᱹ ᱴᱷᱤᱠ ᱴᱷᱟᱠ ᱜᱤᱧ ᱵᱩᱡᱷᱟᱹᱣᱮᱫᱼᱟ᱾ ᱩᱱᱤ 15,000 ᱠᱟᱛᱷᱟᱭ ᱞᱟᱹᱭᱮᱫᱼᱟ ᱛᱚ, ᱴᱷᱤᱠ ᱜᱮᱭᱟ, ᱩᱱᱠᱤᱱ ᱵᱟᱨᱭᱟ ᱰᱟᱹᱝᱨᱤ ᱢᱮᱱᱟᱜ ᱠᱤᱱᱟ, ᱩᱱᱠᱤᱱ ᱞᱟᱝ ᱟᱹᱠᱷᱨᱤᱧ ᱠᱤᱱᱟ, ᱟᱨ ᱛᱤᱱᱟᱹᱜ ᱜᱟᱱ ᱢᱮᱨᱚᱢ ᱢᱮᱱᱟᱜ ᱠᱚᱣᱟ, ᱩᱱᱠᱩ ᱞᱟᱝ ᱟᱹᱠᱷᱨᱤᱧ ᱠᱚᱣᱟ᱾ ᱤᱱᱟᱹ ᱛᱮᱜᱮ ᱛᱚ 15,000 ᱢᱟ ᱦᱩᱭᱩᱜᱼᱟ᱾ ᱪᱟᱹᱢᱴᱩ ᱪᱟᱹᱠᱨᱤ ᱞᱮᱠᱷᱟᱱ ᱤᱱᱟᱹ ᱢᱟ ᱱᱟᱦᱟᱜ ᱵᱚᱱ ᱦᱟᱞᱟᱜ ᱜᱮᱫᱚ᱾ ᱤᱱᱟᱹ ᱵᱚᱱ ᱦᱟᱞᱟᱭ ᱜᱮᱭᱟ ᱡᱮ, ᱠᱤᱱᱛᱩ ᱤᱧ ᱢᱟ ᱱᱚᱣᱟ ᱪᱟᱹᱠᱨᱤ ᱫᱚ ᱚᱠᱟ ᱞᱮᱠᱟ ᱪᱚᱧ ᱵᱩᱡᱷᱟᱹᱣᱮᱫᱼᱟ᱾ ᱪᱮᱫ ᱞᱮᱠᱟ ᱟᱨᱮᱢ ᱵᱩᱡᱷᱟᱹᱣᱮᱫᱼᱟ? ᱤᱧ ᱢᱟ ᱵᱮᱥ ᱜᱤᱧ ᱵᱩᱡᱷᱟᱹᱣᱮᱫᱼᱟ᱾ ᱪᱮᱫ ᱞᱮᱠᱟ ᱥᱟᱨ, ᱪᱮᱫ ᱞᱮᱠᱟ ᱵᱤᱱ ᱵᱩᱡᱷᱟᱹᱣ ᱵᱟᱲᱟ ᱠᱮᱜᱼᱟ ᱟᱫᱚ? ᱭᱟ, ᱜᱚᱬᱮᱥ, ᱦᱮᱸ᱾ ᱟᱞᱟᱝ ᱥᱟᱞᱟᱜ ᱢᱟ ᱚᱠᱚᱭ ᱦᱚᱸ ᱵᱟᱠᱚ ᱦᱮᱡ ᱟᱠᱟᱱᱟ᱾ ᱚᱠᱚᱭ ᱫᱚᱢ ᱥᱟᱨ ᱫᱟᱭ ᱠᱟᱱᱟ? ᱭᱟ, ᱱᱚᱰᱮ ᱫᱚ ᱡᱚᱛᱚ ᱦᱚᱲ ᱜᱮ ᱥᱟᱨ ᱢᱮᱱᱛᱮ ᱜᱮᱠᱚ ᱦᱚᱦᱚ ᱟᱠᱚᱣᱟ᱾ ᱱᱚᱰᱮ ᱫᱚ ᱨᱮᱥᱯᱮᱠᱴ ᱠᱟᱛᱮ ᱠᱚ ᱦᱚᱦᱚ ᱟᱠᱚᱣᱟ, ᱵᱩᱡᱷᱟᱹᱣ? ᱥᱟᱨ, ᱥᱟᱨ ᱜᱮ᱾ ᱱᱚᱰᱮ ᱫᱚ ᱧᱩᱛᱩᱢ ᱟᱛᱮ ᱫᱚ ᱵᱟᱠᱚ ᱦᱚᱦᱚᱣᱟ᱾ ᱱᱚᱰᱮ ᱫᱚ ᱡᱚᱛᱚ ᱥᱟᱨ ᱢᱮᱱᱛᱮ ᱜᱮᱠᱚ ᱦᱚᱦᱚᱣᱟ, ᱵᱩᱡᱷᱟᱹᱣ ᱠᱮᱜᱼᱟ? ᱦᱮᱸ ᱭᱟ, ᱜᱚᱬᱮᱥ᱾ ᱦᱮᱸ᱾ ᱭᱟ, ᱩᱱᱠᱩ ᱠᱟᱹᱴᱤᱡ ᱠᱟᱹᱴᱤᱡ ᱜᱤᱫᱽᱨᱟᱹ ᱥᱩᱴ ᱵᱩᱴ ᱦᱚᱨᱚᱜ ᱠᱟᱛᱮ ᱟᱹᱰᱤ ᱢᱟᱨᱟᱝ ᱢᱟᱨᱟᱝ ᱠᱟᱛᱷᱟ ᱠᱚ ᱞᱟᱹᱭᱮᱫ ᱫᱚᱭᱟ᱾ ᱭᱟ, ᱤᱧ ᱢᱟ ᱯᱩᱨᱟᱹ ᱰᱟᱣᱩᱴ ᱜᱤᱧ ᱵᱩᱡᱷᱟᱹᱣᱮᱫᱼᱟ᱾ ᱥᱮ ᱠᱚ ᱮᱲᱮ ᱠᱟᱱᱟ? ᱵᱟᱝᱟ ᱭᱟ, ᱩᱱᱠᱩ ᱫᱚ ᱥᱟᱹᱨᱤ ᱠᱟᱛᱷᱟ ᱜᱮᱠᱚ ᱞᱟᱹᱭᱟ᱾ ᱩᱱᱤ ᱵᱟᱝᱨᱩ ᱵᱟᱝᱨᱩ ᱢᱤᱫᱴᱟᱝ ᱵᱟᱢ ᱧᱮᱞ ᱞᱮᱫᱮᱭᱟ, ᱩᱱᱤ ᱯᱤᱰᱤᱞ ᱯᱤᱰᱤᱞ ᱮ ᱯᱤᱰᱜᱟᱹᱣ ᱟᱹᱪᱩᱨᱚᱜ ᱠᱟᱱ ᱫᱚ᱾ ᱦᱚᱸ, ᱦᱚᱸ᱾ ᱩᱱᱤ ᱱᱤᱭᱟᱹ ᱫᱮᱠᱷᱟ ᱛᱤᱱᱟᱹᱜ ᱴᱟᱜ ᱪᱮᱠ ᱵᱮᱱᱟᱣ ᱠᱟᱱᱟ ᱵᱟᱲᱟᱭᱟᱢ? ᱛᱤᱱᱟᱹᱜ? 2,24,000 ᱴᱟᱠᱟ᱾ 2,24,000? ᱭᱟ, ᱤᱧ ᱢᱟ ᱱᱚᱣᱟ ᱠᱚ ᱠᱟᱛᱷᱟ ᱢᱟ ᱠᱩᱠᱢᱩ ᱞᱮᱠᱟ ᱜᱤᱧ ᱵᱩᱡᱷᱟᱹᱣᱮᱫ ᱫᱚᱭᱟ᱾ ᱭᱟ, ᱚᱠᱚᱭ ᱪᱚ ᱢᱤᱫ ᱦᱚᱲ ᱱᱚᱝᱠᱟᱭ ᱞᱟᱹᱭ ᱞᱮᱜᱼᱟ, ᱦᱮᱸ ᱥᱮ? ᱚᱠᱚᱭ ᱪᱚ ᱢᱤᱫ ᱦᱚᱲ ᱢᱤᱫᱴᱟᱝ ᱱᱚᱝᱠᱟᱭ ᱞᱟᱹᱭ ᱞᱮᱜᱼᱟ, ᱟᱵᱚ ᱞᱮᱠᱟᱱ ᱠᱚᱲᱟ ᱠᱩᱲᱤ ᱵᱚᱭᱚᱥ ᱨᱮ, ᱢᱮᱱᱫᱚ 20-25 ᱵᱚᱭᱚᱥ ᱨᱮ, ᱡᱩᱫᱤ ᱟᱢ ᱟᱢᱟᱜ ᱠᱩᱠᱢᱩ ᱟᱢ ᱵᱟᱭ ᱡᱟᱹᱯᱤᱫ ᱦᱚᱪᱚᱣᱟᱢ ᱠᱟᱱᱟ, ᱛᱚᱵᱮ ᱴᱷᱤᱠᱟᱹ ᱠᱟᱜ ᱢᱮ, ᱟᱢ ᱫᱚᱢ ᱵᱟᱧᱪᱟᱣ ᱜᱮᱭᱟ᱾ ᱟᱨ ᱱᱚᱣᱟ ᱩᱢᱮᱨ ᱨᱮ ᱡᱩᱫᱤ ᱟᱢ ᱟᱨᱟᱢ ᱥᱮ ᱜᱤᱛᱤᱡ ᱠᱟᱛᱮᱢ ᱡᱟᱹᱯᱤᱫ ᱟᱠᱟᱜᱼᱟ, ᱛᱚᱵᱮ ᱵᱟᱝ ᱵᱟᱲᱟᱭᱚᱜ ᱠᱟᱱᱟ ᱟᱢ ᱫᱚ ᱪᱮᱫ ᱠᱷᱟᱹᱛᱤᱨᱮᱢ ᱵᱟᱧᱪᱟᱣ ᱟᱠᱟᱱᱟ᱾ ᱟᱹᱰᱤ ᱠᱚᱰᱨᱟ ᱠᱟᱛᱷᱟ ᱮᱢ ᱞᱟᱹᱭ ᱠᱮᱫ ᱫᱚ᱾